ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱠᱤᱥᱠᱩ ᱠᱚᱫᱚ ᱥᱮᱫᱟᱭ ᱪᱤᱞᱤ ᱠᱚ ᱛᱟᱦᱮᱸ ᱠᱟᱱᱟ? ᱥᱮᱫᱟᱭ ᱡᱩᱜᱽ ᱨᱮ ᱠᱤᱥᱠᱩ ᱠᱚᱫᱚ ᱨᱟᱯᱟᱡᱽ ᱠᱚ ᱛᱟᱦᱮᱸ ᱠᱟᱱᱟ᱾ ᱥᱮᱫᱟᱭ ᱵᱤᱫᱟᱹᱞ ᱢᱩᱨᱢᱩ ᱠᱚᱫᱚ ᱪᱤᱞᱤ ᱠᱚ ᱛᱟᱦᱮᱸ ᱠᱟᱱᱟ? ᱥᱮᱫᱟᱭ ᱠᱷᱚᱱ ᱱᱤᱛ ᱦᱟᱹᱵᱤᱡ ᱢᱩᱨᱢᱩ ᱠᱚᱫᱚ ᱫᱤᱦᱨᱤ ᱠᱚ ᱠᱟᱹᱢᱤ ᱟᱹᱜᱩᱭᱮᱫᱟ ᱟᱨ ᱢᱮᱱᱟᱜ ᱠᱚᱜᱮᱭᱟ᱾ ᱢᱩᱨᱢᱩ ᱦᱚᱲ ᱠᱚ ᱚᱡᱟᱹᱛᱤᱭᱟᱹ ᱞᱮᱱᱠᱷᱟᱱ ᱚᱠᱚᱭ ᱦᱚᱲᱮ ᱡᱟᱹᱛ ᱛᱟᱞᱟ ᱠᱚᱣᱟ? ᱢᱩᱨᱢᱩ ᱦᱚᱲ ᱠᱚ ᱚᱡᱟᱹᱛᱤᱭᱟᱹ ᱞᱮᱱᱠᱷᱟᱱ ᱴᱤᱠᱟᱹ ᱢᱩᱨᱢᱩ ᱦᱚᱲᱮ ᱡᱟᱹᱛ ᱛᱟᱞᱟ ᱠᱚᱣᱟ᱾ ᱜᱚᱸᱰᱣᱟᱨ, ᱪᱚᱬᱮ ᱟᱨ ᱰᱚᱱᱠᱟ ᱠᱚᱫᱚ ᱚᱠᱚᱭ ᱯᱟᱹᱨᱤᱥ ᱥᱟᱶ ᱠᱚ ᱢᱮᱥᱟᱣᱟᱠᱟᱱᱟ? ᱜᱚᱸᱰᱣᱟᱨ ᱠᱚᱫᱚ ᱦᱟᱸᱥᱫᱟᱜ ᱥᱟᱶ, ᱪᱚᱬᱮ ᱠᱚᱫᱚ ᱥᱚᱨᱮᱱ ᱥᱟᱶ ᱟᱨ ᱰᱚᱱᱠᱟ ᱠᱚᱫᱚ ᱡᱚᱛᱚ ᱥᱟᱶ ᱠᱚ ᱢᱮᱥᱟᱣᱟᱠᱟᱱᱟ᱾ ᱢᱤᱫ ᱵᱟᱨ ᱟᱜ ᱛᱚᱜ ᱠᱚ ᱛᱟᱦᱮᱸ ᱫᱟᱲᱮᱭᱟᱜ ᱠᱟᱱ ᱜᱮᱭᱟ᱾ ᱠᱷᱩᱱᱴ ᱫᱚ ᱚᱠᱟ ᱵᱚᱱ ᱢᱮᱛᱟᱜ ᱠᱟᱱᱟ? ᱠᱷᱮᱨᱣᱟᱞ ᱠᱚ ᱡᱚᱠᱷᱚᱱ ᱟᱹᱰᱤ ᱵᱟᱹᱰ ᱵᱚᱨᱠᱮᱛ ᱮᱱᱟ ᱠᱚ, ᱦᱚᱲ ᱦᱚᱲ ᱵᱟᱠᱚ ᱪᱤᱱᱦᱟᱹᱜ ᱠᱟᱱ ᱛᱟᱦᱮᱱ, ᱩᱱ ᱚᱠᱛᱮ ᱦᱚᱲ ᱠᱚᱫᱚ ᱯᱟᱹᱨᱤᱥ ᱨᱮᱠᱚ ᱦᱟᱹᱴᱤᱧ ᱠᱮᱫ ᱠᱚᱣᱟ᱾ ᱚᱱᱟ ᱯᱟᱹᱨᱤᱥ ᱜᱮ ᱠᱷᱩᱱᱴ ᱵᱚᱱ ᱢᱮᱛᱟᱜ ᱠᱟᱱᱟ᱾ ᱡᱚᱢᱥᱤᱢ ᱵᱤᱱᱛᱤ ᱞᱮᱠᱟᱛᱮ ᱦᱟᱸᱥ ᱦᱟᱸᱥᱞᱤ ᱪᱮᱬᱮ ᱵᱚᱸᱜᱟ ᱵᱚ ᱧᱟᱢ ᱮᱫ ᱠᱤᱱᱟᱹ, ᱩᱱᱠᱤᱱ ᱫᱚ ᱚᱠᱟ ᱨᱮᱠᱤᱱ ᱡᱟᱱᱟᱢ ᱞᱮᱱᱟ? ᱡᱚᱢᱥᱤᱢ ᱵᱤᱱᱛᱤ ᱜᱩᱨᱩ ᱠᱚᱣᱟᱜ ᱞᱟᱹᱭ ᱞᱮᱠᱟᱛᱮ ᱚᱜᱚᱢ ᱫᱚᱨᱭᱟ ᱛᱟᱞᱟ ᱠᱟᱨᱟᱢ ᱫᱟᱨᱮ ᱪᱮᱛᱟᱱ ᱥᱤᱨᱟᱹᱢ ᱫᱟᱸᱫᱷᱮᱨ ᱨᱮ ᱠᱤᱱ ᱡᱟᱱᱟᱢ ᱞᱮᱱᱟ᱾ ᱢᱟᱨᱟᱝ ᱵᱩᱨᱩ ᱯᱤᱞᱪᱩ ᱛᱟᱹᱠᱤᱱ ᱫᱚ ᱛᱤᱱᱟᱹᱜ ᱫᱤᱱ ᱨᱮᱭ ᱪᱷᱟᱹᱴᱭᱟᱹᱨ ᱞᱮᱫ ᱠᱤᱱᱟᱹ? ᱡᱟᱱᱟᱢ ᱛᱟᱭᱚᱢ 9 ᱢᱟᱦᱟ ᱨᱮ ᱟᱛᱱᱟᱜ ᱥᱟᱠᱟᱢ ᱨᱮ ᱦᱚᱵᱚᱨ ᱠᱟᱛᱮ ᱴᱷᱟᱹᱠᱩᱨᱡᱤ ᱦᱩᱠᱩᱢ ᱛᱮ ᱢᱟᱨᱟᱝ ᱵᱩᱨᱩᱭ ᱪᱷᱟᱹᱴᱭᱟᱹᱨ ᱞᱮᱫ ᱠᱤᱱᱟᱹ᱾ ᱢᱟᱹᱡᱷᱤ ᱫᱚ ᱚᱠᱚᱭ ᱠᱟᱱᱟᱭ? ᱢᱟᱹᱡᱷᱤ ᱫᱚ ᱟᱛᱳ ᱨᱤᱱᱤᱡ ᱠᱷᱟᱢ ᱠᱷᱩᱱᱴᱤ, ᱢᱟᱱᱮ ᱵᱤᱞᱤ ᱡᱟᱝ᱾ ᱢᱟᱹᱡᱷᱤ ᱵᱟᱵᱟ ᱪᱷᱟᱰᱟ ᱟᱛᱳ ᱨᱮᱱᱟᱜ ᱚᱠᱟ ᱠᱟᱹᱢᱤ ᱦᱚᱸ ᱵᱟᱝ ᱥᱤᱠᱤᱞᱚᱜᱼᱟ᱾ ᱢᱮᱱᱢᱮ, ᱵᱤᱦᱟᱹ ᱨᱮ, ᱵᱟᱯᱞᱟ ᱨᱮ, ᱡᱟᱱᱟᱢ ᱨᱮ, ᱪᱷᱟᱹᱴᱭᱟᱹᱨ ᱨᱮ, ᱜᱚᱡ ᱨᱮ, ᱜᱩᱨ ᱨᱮ ᱢᱟᱹᱡᱷᱤ ᱪᱷᱟᱰᱟ ᱵᱟᱝ ᱛᱚᱨᱟᱜᱼᱟ᱾ ᱯᱟᱨᱟᱱᱤᱠ ᱫᱚ ᱚᱠᱚᱭ ᱵᱚ ᱢᱮᱛᱟᱭ ᱠᱟᱱᱟ? ᱢᱟᱹᱡᱷᱤ ᱛᱟᱭᱚᱢ ᱜᱮ ᱯᱟᱨᱟᱱᱤᱠ ᱢᱟᱹᱱ ᱫᱚ᱾ ᱢᱟᱹᱡᱷᱤ ᱵᱟᱝ ᱛᱟᱦᱮᱱ ᱨᱮ ᱯᱟᱨᱟᱱᱤᱠ ᱜᱮ ᱢᱟᱹᱡᱷᱤᱭᱟᱜ ᱠᱟᱹᱢᱤᱭ ᱛᱚᱨᱟᱣᱟ᱾ ᱥᱟᱱᱛᱟᱲ ᱥᱟᱶᱛᱟ ᱨᱮ ᱟᱹᱛᱩ ᱵᱟᱹᱭᱥᱤ ᱥᱮ ᱟᱹᱛᱩ ᱨᱮ ᱠᱷᱟᱢ ᱠᱷᱩᱱᱴᱤ ᱫᱚ ᱚᱠᱚᱭ ᱠᱚ? ᱥᱟᱱᱛᱟᱲ ᱥᱟᱶᱛᱟ ᱨᱮ ᱟᱹᱛᱩ ᱪᱟᱞᱟᱣ ᱢᱚᱬᱮ ᱦᱚᱲ ᱠᱷᱟᱢ ᱠᱷᱩᱱᱴᱤ ᱥᱮ ᱢᱟᱹᱡᱷᱤ ᱵᱟᱹᱭᱥᱤ ᱢᱚᱬᱮ ᱦᱚᱲ ᱵᱚᱱ ᱵᱟᱦᱟᱞ ᱠᱚᱣᱟ᱾ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱜᱚᱰᱮᱛ, ᱱᱟᱭᱠᱮ, ᱠᱩᱰᱟᱹᱢ ᱱᱟᱭᱠᱮ᱾ ᱡᱚᱜᱽ ᱢᱟᱹᱡᱷᱤᱭᱟᱜ ᱪᱮᱫ ᱠᱟᱹᱢᱤ? ᱡᱚᱜᱽ ᱢᱟᱹᱡᱷᱤ ᱜᱮ ᱟᱹᱛᱩ ᱨᱮᱱ ᱰᱟᱺᱜᱩᱣᱟᱹ ᱠᱩᱲᱤ ᱟᱨ ᱠᱚᱲᱟ ᱠᱚᱨᱮᱱ ᱧᱮᱧᱮᱞᱤᱡ ᱫᱚ᱾ ᱫᱚᱝ ᱮᱱᱮᱡ, ᱞᱟᱜᱽᱬᱮ ᱮᱱᱮᱡ, ᱦᱟᱴ ᱨᱮ, ᱯᱟᱛᱟ ᱨᱮ, ᱡᱟᱦᱟᱸ ᱜᱮ ᱡᱟᱦᱟᱸ ᱥᱮᱫ ᱜᱮᱠᱚ ᱪᱟᱞᱟᱜ, ᱡᱚᱜᱽ ᱢᱟᱹᱡᱷᱤ ᱜᱮ ᱧᱮᱞ ᱥᱟᱢᱴᱟᱣ ᱠᱚᱣᱟ, ᱢᱟᱱᱮ ᱰᱟᱺᱜᱩᱣᱟᱹ ᱠᱚᱲᱟ ᱠᱩᱲᱤ ᱨᱤᱱᱤᱡ ᱜᱟᱹᱞᱤᱢ᱾ ᱫᱚᱝ ᱫᱚ ᱚᱠᱟᱨᱮ ᱡᱟᱱᱟᱢ ᱞᱮᱱᱟ? ᱦᱤᱦᱤᱲᱤ ᱯᱤᱯᱤᱲᱤ ᱨᱮ ᱫᱚᱝ ᱫᱚ ᱡᱟᱱᱟᱢ ᱞᱮᱱᱟ᱾ ᱫᱚᱝ ᱫᱚ ᱛᱤᱱᱟᱹᱜ ᱞᱮᱠᱟᱱᱟ? ᱫᱚᱝ ᱫᱚ ᱯᱮ ᱞᱮᱠᱟᱱᱟ: ᱪᱷᱟᱹᱴᱭᱟᱹᱨ ᱫᱚᱝ, ᱵᱟᱯᱞᱟ ᱫᱚᱝ, ᱵᱷᱟᱸᱰᱟᱱ ᱫᱚᱝ᱾ ᱫᱟᱸᱥᱟᱭ ᱜᱩᱨᱩ ᱫᱚ ᱪᱤᱞᱤ ᱪᱤᱞᱤ? ᱫᱷᱚᱨᱚᱢ ᱜᱩᱨᱩ, ᱵᱷᱩᱣᱟᱹᱝ ᱜᱩᱨᱩ, ᱠᱟᱹᱢᱨᱩ ᱜᱩᱨᱩ, ᱥᱤᱫ ᱜᱩᱨᱩ, ᱥᱤᱫᱩ ᱜᱩᱨᱩ, ᱪᱮᱢᱮᱧ ᱜᱩᱨᱩ, ᱩᱰᱟᱹᱱ ᱜᱩᱨᱩ, ᱜᱟᱸᱰᱚ ᱜᱩᱨᱩ, ᱨᱚᱦᱲᱟ ᱜᱩᱨᱩ ᱮᱢᱟᱱ ᱮᱢᱟᱱ, ᱢᱮᱱᱠᱷᱟᱱ ᱢᱩᱞ ᱫᱚ ᱮᱭᱟᱭ ᱜᱩᱨᱩ ᱜᱮ᱾